ᱟᱭᱳ ᱟᱲᱟᱝ ᱜᱷᱟᱨᱚᱸᱡᱽ ᱮ ᱥᱟᱯᱲᱟᱣ ᱟᱠᱟᱫᱟᱭ ᱣᱮᱵᱞᱟᱭᱤᱱ ᱟᱠᱷᱲᱟ ᱥᱟᱶᱛᱮ ᱥᱮᱞᱮᱫ ᱟᱠᱟᱱ ᱫᱟᱹᱭ ᱢᱟᱹᱭ ᱮᱢᱟᱱ ᱠᱚ, ᱢᱟᱨᱟᱝ ᱠᱚᱫᱚ ᱤᱧᱟᱹᱜ ᱜᱚᱰ ᱟᱨ ᱤᱧ ᱠᱷᱚᱱ ᱦᱩᱰᱤᱧ ᱠᱚ ᱪᱚᱜ ᱤᱧ ᱪᱟᱞ ᱠᱮᱫᱟ᱾ ᱛᱮᱦᱮᱧᱟᱜ ᱥᱟᱶᱦᱮᱫ ᱟᱠᱷᱲᱟ ᱨᱮ ᱵᱟᱨ ᱯᱚᱫ ᱨᱚᱲ ᱞᱟᱹᱜᱤᱫ ᱫᱟᱣ ᱤᱧ ᱧᱟᱢ ᱟᱠᱟᱫ ᱛᱮ ᱟᱹᱰᱤ ᱨᱟᱹᱥᱠᱟᱹᱧ ᱟᱴᱠᱟᱨ ᱮᱫᱟ᱾ ᱤᱧᱟᱹᱜ ᱚᱱᱛᱚᱨ ᱡᱤᱣᱤ ᱠᱷᱚᱱ ᱟᱭᱳ ᱟᱲᱟᱝ ᱜᱷᱟᱨᱚᱸᱡᱽ ᱨᱤᱱ ᱠᱟᱹᱢᱤᱭᱟᱹ ᱠᱩᱢᱩᱴ ᱠᱚ ᱟᱭᱢᱟ ᱥᱟᱨᱦᱟᱣ ᱤᱧ ᱪᱟᱞ ᱟᱠᱚ ᱠᱟᱱᱟ᱾ ᱛᱮᱦᱮᱧᱟᱜ ᱥᱟᱛᱟᱢ, ᱡᱟᱶᱟᱭ ᱚᱲᱟᱜ ᱨᱮ ᱵᱟᱹᱦᱩ ᱠᱩᱲᱤᱭᱟᱜ ᱟᱺᱜᱤᱵᱷᱟᱨ᱾ ᱥᱟᱱᱛᱟᱲ ᱥᱟᱶᱛᱟ ᱨᱮ ᱠᱩᱲᱤ ᱦᱚᱯᱚᱱᱟᱜ ᱴᱷᱟᱶ ᱫᱚ ᱟᱹᱰᱤ ᱞᱟᱯᱷᱟᱝ ᱨᱮ ᱢᱮᱱᱟᱜᱼᱟ᱾ ᱠᱩᱲᱤ ᱜᱤᱫᱽᱨᱟᱹᱭ ᱡᱟᱱᱟᱢ ᱞᱮᱱᱠᱷᱟᱱ ᱮᱴᱟᱜ ᱥᱟᱶᱛᱟ ᱨᱤᱱ ᱦᱚᱲ ᱫᱚ ᱟᱹᱰᱤ ᱜᱮ ᱫᱩᱠ ᱠᱚ ᱟᱴᱠᱟᱨᱟ᱾ ᱢᱮᱫ ᱫᱟᱜ ᱛᱟᱠᱚ ᱡᱚᱨᱚᱜᱼᱟ᱾ ᱪᱟᱸᱫᱚ ᱵᱚᱸᱜᱟ ᱠᱚ ᱨᱟᱜ ᱦᱚᱢᱚᱨᱟᱭᱟ, "ᱮ ᱪᱟᱸᱫᱚ, ᱪᱟᱜ ᱤᱧ ᱫᱚ ᱠᱩᱲᱤ ᱜᱤᱫᱽᱨᱟᱹᱢ ᱮᱢᱟᱫ ᱫᱤᱧᱟ?" ᱥᱟᱱᱛᱟᱲ ᱥᱚᱢᱟᱡᱽ ᱨᱮ ᱠᱩᱲᱤ ᱜᱤᱫᱽᱨᱟᱹ ᱡᱟᱱᱟᱢ ᱞᱮᱱᱠᱷᱟᱱ ᱜᱷᱟᱨᱚᱸᱡᱽ ᱨᱤᱱ ᱦᱚᱲ ᱠᱚ ᱟᱹᱰᱤ ᱜᱮᱠᱚ ᱠᱩᱥᱤᱜᱼᱟ᱾ ᱞᱩᱠᱷᱤ ᱦᱮᱡ ᱟᱠᱟᱱᱟᱭ, ᱜᱚᱲᱟᱭ ᱯᱮᱨᱮᱡᱟ ᱢᱮᱱ ᱠᱟᱛᱮ ᱠᱟᱸᱥᱟ ᱵᱟᱹᱴᱤ ᱠᱚ ᱨᱩᱭᱟ᱾ ᱛᱚᱵᱮ ᱩᱱᱤ ᱜᱤᱫᱽᱨᱟᱹ ᱜᱮ ᱛᱟᱭᱚᱢ ᱵᱤᱫᱟᱹᱞ ᱛᱮ ᱦᱟᱨᱟ ᱵᱩᱨᱩ ᱠᱟᱛᱮ ᱡᱟᱶᱟᱭ ᱞᱮᱠᱷᱟᱱ ᱥᱚᱢᱟᱡᱽ, ᱥᱟᱶᱛᱟ ᱟᱨ ᱟᱡᱟᱜ ᱜᱷᱟᱨᱚᱸᱡᱽ ᱞᱟᱹᱜᱤᱫ ᱟᱺᱜᱤᱵᱷᱟᱨ ᱫᱚ ᱟᱹᱰᱤ ᱦᱟᱢᱟᱞ ᱫᱤᱯᱤᱞ ᱛᱮ ᱦᱩᱭ ᱟᱭᱟ᱾ ᱛᱮᱦᱮᱧᱟᱜ ᱜᱟᱞᱚᱪ ᱟᱠᱷᱲᱟ ᱨᱮᱫᱚ ᱡᱟᱶᱟᱭ ᱚᱲᱟᱜ ᱨᱮ ᱠᱩᱲᱤ ᱦᱚᱯᱚᱱᱟᱜ ᱟᱺᱜᱤᱵᱷᱟᱨ ᱤᱫᱤ ᱠᱟᱛᱮ ᱜᱮ ᱜᱟᱞᱚᱪ ᱦᱩᱭᱩᱜ ᱛᱟᱵᱚᱱᱟ᱾ ᱚᱱᱟ ᱤᱫᱤᱛᱮ ᱡᱚᱥ ᱨᱮᱜᱮ ᱢᱟᱪ ᱠᱟᱛᱷᱟ ᱠᱚᱧ ᱞᱟᱹᱭ ᱟᱸᱡᱚᱢ ᱟᱵᱚᱱᱟ᱾ ᱡᱟᱶᱟᱭ ᱚᱲᱟᱜ ᱨᱮ ᱠᱩᱲᱤ ᱦᱚᱯᱚᱱᱟᱜ ᱟᱺᱜᱤᱵᱷᱟᱨ ᱫᱚ ᱯᱮ ᱛᱷᱚᱠ ᱨᱮ ᱦᱟᱹᱴᱤᱧ ᱜᱟᱱᱚᱜᱼᱟ᱾ ᱢᱤᱫ ᱫᱚ ᱥᱟᱹᱜᱟᱹᱭ ᱞᱮᱠᱟᱛᱮ ᱟᱺᱜᱤᱵᱷᱟᱨ, ᱵᱟᱨ ᱨᱮᱫᱚ ᱜᱷᱟᱨᱚᱸᱡᱽ ᱨᱮ ᱥᱩᱞᱩᱠ ᱱᱤᱨᱟᱹᱭ ᱟᱺᱜᱤᱵᱷᱟᱨ, ᱯᱮ ᱨᱮᱫᱚ ᱥᱚᱢᱟᱡᱽ ᱥᱟᱶᱛᱟ ᱨᱮᱱᱟᱝ ᱟᱺᱜᱤᱵᱷᱟᱨ᱾ ᱥᱟᱹᱜᱟᱹᱭ ᱞᱮᱠᱟᱛᱮ ᱟᱺᱜᱤᱵᱷᱟᱨ ᱦᱚᱸ ᱟᱹᱰᱤ ᱜᱟᱱ ᱛᱷᱚᱠ ᱨᱮ ᱦᱟᱹᱴᱤᱧ ᱟᱠᱟᱫ ᱟᱹᱧ, ᱚᱱᱟ ᱠᱚᱜᱮ ᱟᱸᱡᱚᱢ ᱟᱯᱮ ᱠᱟᱹᱱᱟᱹᱧ᱾ ᱠᱩᱲᱤ ᱦᱚᱯᱚᱱ ᱡᱟᱶᱟᱭ ᱞᱮᱱᱠᱷᱟᱱ ᱡᱟᱱᱟᱢ ᱚᱲᱟᱜ ᱨᱮᱱᱟᱝ ᱥᱟᱹᱜᱟᱹᱭ ᱥᱟᱶᱛᱮ ᱡᱟᱶᱟᱭ ᱚᱲᱟᱜ ᱨᱮᱱᱟᱝ ᱱᱟᱣᱟ ᱥᱟᱹᱜᱟᱹᱭ ᱛᱮ ᱟᱨᱦᱚᱸᱭ ᱛᱚᱞᱚᱜᱼᱟ᱾ ᱡᱮᱞᱮᱠᱟ, ᱡᱟᱶᱟᱭ ᱚᱲᱟᱜ ᱨᱮ ᱩᱱᱤ ᱫᱚ ᱵᱟᱹᱦᱩ, ᱠᱤᱢᱤᱱ, ᱦᱤᱞᱤᱭᱟ ᱟᱨ ᱟᱭᱳ ᱨᱩᱯ ᱛᱮ ᱟᱺᱜᱤᱵᱷᱟᱨᱮ ᱫᱤᱯᱤᱞ ᱛᱮ ᱦᱩᱭ ᱟᱭᱟ᱾ ᱵᱟᱹᱦᱩ ᱨᱩᱯ ᱛᱮ ᱡᱟᱶᱟᱭ ᱞᱮᱠᱷᱟᱱ ᱩᱱᱤ ᱫᱚ ᱯᱩᱭᱞᱩ ᱨᱮ ᱵᱟᱹᱦᱩ ᱨᱩᱯ ᱛᱮ ᱚᱲᱟᱜ ᱮ ᱵᱚᱞᱚᱱᱟ᱾ ᱡᱟᱦᱟᱸᱭᱟᱜ ᱛᱤ ᱥᱟᱵ ᱠᱟᱛᱮ ᱡᱟᱶᱟᱭ ᱚᱲᱟᱜ ᱮ ᱵᱚᱞᱚᱱᱟ, ᱩᱱᱤᱭᱟᱜ ᱥᱟᱱᱟᱢ ᱞᱮᱠᱟᱱᱟᱜ ᱠᱟᱹᱢᱤ ᱨᱮ ᱜᱚᱲᱚ ᱥᱚᱦᱚᱫ ᱜᱮ ᱡᱚᱛᱚ ᱠᱷᱚᱱ ᱢᱟᱨᱟᱝ ᱟᱺᱜᱤᱵᱷᱟᱨ ᱠᱟᱱᱟ᱾ ᱠᱩᱲᱤ ᱦᱚᱯᱚᱱᱟᱜ ᱡᱤᱭᱚᱱ ᱫᱚ ᱵᱮᱨᱮᱞ ᱫᱟᱜ ᱞᱮᱠᱟ, ᱡᱮᱢᱚᱱ ᱡᱟᱦᱟᱸ ᱞᱮᱠᱟ ᱥᱟᱢᱟᱝ ᱨᱮ ᱫᱟᱜ ᱮᱢ ᱫᱩᱞᱟ, ᱚᱱᱟ ᱨᱮᱱᱟᱝ ᱨᱩᱯ ᱚᱱᱠᱟ, ᱚᱱᱟ ᱞᱮᱠᱟᱭ ᱵᱚᱫᱚᱞᱟ᱾ ᱡᱮᱢᱚᱱ ᱵᱩᱛᱩᱞ ᱨᱮ ᱠᱷᱟᱱ ᱪᱩᱭᱞᱟᱹᱝ, ᱛᱷᱟᱹᱨᱤ ᱨᱮ ᱠᱷᱟᱱ ᱯᱟᱥᱱᱟᱣᱼᱟ, ᱪᱩᱠᱟᱹᱜ ᱨᱮ ᱠᱷᱟᱱ ᱪᱩᱠᱟᱹᱜ ᱞᱮᱠᱟ ᱛᱟᱥᱮᱜᱼᱟ ᱥᱤᱱᱟᱹᱢ᱾ ᱚᱱᱠᱟᱜᱮ ᱡᱟᱶᱟᱭᱟᱜ ᱠᱩᱥᱤ ᱟᱨ ᱟᱸᱥ ᱞᱮᱠᱟᱛᱮ ᱟᱡᱟᱜ ᱢᱚᱱᱮ, ᱟᱪᱟᱨ ᱵᱮᱵᱷᱟᱨ ᱵᱚᱫᱚᱞ ᱛᱮ ᱦᱩᱭ ᱟᱭᱟ᱾ ᱛᱚᱵᱮ ᱮᱱᱟᱝ ᱢᱤᱫ ᱥᱩᱞᱩᱠ ᱱᱤᱨᱟᱹᱭ ᱱᱟᱯᱟᱭ ᱜᱷᱟᱨᱚᱸᱡᱽ ᱮ ᱵᱮᱱᱟᱣ ᱠᱮᱭᱟ᱾ ᱟᱡᱤᱡ ᱪᱷᱟᱛᱟ ᱫᱟᱨᱮ ᱜᱮ ᱯᱷᱮᱰᱟᱛ ᱦᱚᱲ ᱠᱟᱱᱟᱭ᱾ ᱩᱱᱤᱭᱟᱜ ᱞᱟᱦᱟᱱᱛᱤ, ᱩᱱᱤᱭᱟᱜ ᱱᱟᱯᱟᱭ ᱩᱭᱦᱟᱹᱨ ᱟᱨ ᱠᱟᱹᱢᱤ ᱜᱮ ᱠᱩᱲᱤ ᱦᱚᱯᱚᱱᱟᱜ ᱡᱚᱛᱚ ᱠᱷᱚᱱ ᱢᱟᱨᱟᱝ ᱟᱺᱜᱤᱵᱷᱟᱨ ᱫᱚ᱾ ᱟᱡᱤᱡ ᱪᱷᱟᱛᱟ ᱫᱟᱨᱮᱭᱟᱜ ᱢᱚᱱᱮ ᱢᱚᱥᱨᱟᱜ ᱨᱮ ᱫᱤᱞ ᱵᱷᱚᱨᱥᱟᱭ ᱮᱢᱟᱭ, ᱫᱟᱲᱮ ᱥᱤᱨᱡᱟᱹᱣᱟᱭ, ᱢᱟᱲᱟᱝ ᱥᱮᱱ ᱞᱟᱦᱟᱜ ᱞᱟᱹᱜᱤᱫ ᱢᱤᱫ ᱨᱟᱦᱟ ᱩᱱᱤ ᱥᱟᱶ ᱨᱮ ᱛᱟᱦᱮᱸ ᱠᱚᱜᱼᱟᱭ᱾ ᱩᱱᱤᱭᱟᱜ ᱩᱢᱩᱞ ᱛᱟᱱᱟᱜ ᱞᱮᱠᱟ ᱩᱱᱤᱭᱟᱜ ᱥᱩᱠ ᱨᱮ ᱟᱡ ᱮ ᱞᱟᱸᱫᱟᱭᱟ, ᱩᱱᱤᱭᱟᱜ ᱫᱩᱠ ᱨᱮ ᱫᱤᱞ ᱵᱷᱚᱨᱥᱟᱭ ᱮᱢᱟᱭᱟ᱾ ᱚᱱᱟ ᱜᱮᱛᱚ ᱡᱤᱣᱤ ᱡᱩᱨᱤ ᱥᱟᱶ ᱨᱮᱱᱟᱝ ᱢᱟᱨᱟᱝ ᱟᱺᱜᱤᱵᱷᱟᱨ ᱫᱚ᱾ ᱠᱟᱛᱷᱟ ᱨᱮ ᱢᱮᱱᱟᱜᱼᱟ, ᱠᱚᱲᱟ ᱦᱚᱯᱚᱱᱟᱜ ᱥᱟᱱᱟᱢ ᱞᱟᱦᱟᱱᱛᱤ ᱛᱟᱭᱚᱢ ᱨᱮ ᱢᱤᱫ ᱠᱩᱲᱤ ᱦᱚᱯᱚᱱᱟᱜ ᱜᱚᱲᱚ ᱛᱟᱦᱮᱸ ᱠᱚᱜᱼᱟ᱾ ᱢᱤᱫ ᱠᱟᱛᱷᱟ ᱛᱮ ᱢᱮᱱ ᱜᱟᱱᱚᱜᱼᱟ, ᱟᱡᱤᱡ ᱡᱤᱣᱤ ᱡᱩᱨᱤ, ᱟᱡᱤᱡ ᱪᱷᱟᱛᱟ ᱫᱟᱨᱮ, ᱟᱡᱤᱡ ᱡᱤᱭᱚᱱ ᱨᱟᱡᱟ ᱞᱟᱹᱜᱤᱫ ᱠᱩᱲᱤ ᱦᱚᱯᱚᱱ ᱫᱚ ᱡᱤᱣᱤ ᱟᱞᱟᱭ ᱠᱟᱜ ᱛᱟᱭᱟᱭ᱾ ᱥᱟᱱᱟᱢ ᱞᱮᱠᱟᱱᱟᱜ ᱜᱚᱲᱚ ᱠᱚᱲᱟ ᱵᱟᱹᱲᱤᱡ ᱦᱚᱨ ᱛᱮ ᱛᱟᱲᱟᱢ ᱞᱮᱠᱷᱟᱱ ᱟᱭᱳ ᱵᱟᱵᱟ, ᱵᱚᱭᱦᱟ ᱵᱩᱦᱤᱱ, ᱟᱹᱛᱩ ᱴᱚᱞᱟ ᱦᱚᱲ ᱥᱟᱶ ᱮᱯᱮᱨ ᱦᱮᱸᱰᱮ ᱞᱮᱱ ᱨᱮ ᱵᱩᱜᱤ ᱦᱚᱨ ᱛᱮ ᱥᱩᱛᱩᱜ ᱵᱩᱜᱤ ᱦᱚᱨᱛᱮ ᱥᱩᱛᱩᱜ ᱟᱹᱜᱩ ᱦᱚᱸ ᱠᱩᱲᱤ ᱦᱚᱯᱚᱱᱟᱜ ᱜᱮ ᱟᱺᱜᱤᱵᱷᱟᱨ ᱠᱟᱱᱟ᱾ ᱛᱮᱥᱟᱨ, ᱠᱤᱢᱤᱱ ᱨᱩᱯ ᱛᱮ᱾ ᱡᱟᱶᱟᱭ ᱚᱲᱟᱜ ᱨᱮ ᱠᱩᱲᱤ ᱦᱚᱯᱚᱱ ᱫᱚ ᱠᱤᱢᱤᱱ ᱨᱩᱯ ᱛᱮ ᱟᱡᱟᱜ ᱟᱭᱢᱟ ᱟᱺᱜᱤᱵᱷᱟᱨ ᱢᱮᱱᱟᱜ ᱛᱟᱭᱟ᱾ ᱡᱟᱱᱟᱢ ᱟᱭᱳ ᱟᱨ ᱦᱟᱱᱦᱟᱨ ᱟᱭᱳ ᱨᱮ ᱟᱹᱰᱤ ᱜᱮ ᱚᱱᱛᱚᱨ ᱛᱟᱦᱮᱸ ᱠᱚᱜᱼᱟ᱾ ᱡᱟᱱᱟᱢ ᱚᱲᱟᱜ ᱨᱮ ᱠᱩᱲᱤ ᱦᱚᱯᱚᱱ ᱟᱭᱳ ᱵᱟᱵᱟ ᱫᱮᱵᱟ ᱥᱮᱵᱟ ᱨᱮ ᱱᱟᱥᱮ ᱪᱷᱚᱲᱮ ᱰᱷᱤᱞᱟᱹᱣ ᱨᱮ ᱠᱚ ᱛᱟᱦᱮᱸ ᱜᱚᱫᱚᱜ ᱨᱮᱦᱚᱸ ᱵᱟᱹᱲᱤᱡ ᱵᱟᱝ ᱦᱩᱭᱩᱜᱼᱟ᱾ ᱛᱚᱵᱮ ᱡᱟᱶᱟᱭ ᱚᱲᱟᱜ ᱨᱮ ᱦᱟᱱᱦᱟᱨ ᱟᱭᱳ ᱦᱚᱧᱦᱟᱨ ᱵᱟᱵᱟ ᱫᱮᱵᱟ ᱥᱮᱵᱟ ᱨᱮ ᱱᱟᱥᱮ ᱰᱷᱤᱞᱟᱹᱣ ᱞᱮᱠᱷᱟᱱ ᱟᱹᱰᱤ ᱢᱟᱨᱟᱝ ᱜᱩᱱᱦᱟᱹ ᱠᱟᱱᱟ᱾ ᱟᱭᱳ ᱵᱟᱵᱟ ᱫᱚ ᱥᱟᱹᱭᱠᱷᱟᱹᱛ ᱵᱚᱸᱜᱟ ᱠᱟᱱᱟ ᱠᱚ᱾ ᱩᱱᱠᱤᱱ ᱫᱚ ᱡᱟᱱᱟᱢ ᱟᱭᱳ ᱡᱟᱱᱟᱢ ᱵᱟᱵᱟ ᱟᱨ ᱵᱟᱝᱢᱟ ᱦᱟᱱᱦᱟᱨ ᱦᱚᱧᱦᱟᱨ ᱟᱭᱳ ᱵᱟᱵᱟ ᱠᱤᱱ ᱦᱩᱭᱩᱜ, ᱟᱹᱠᱤᱱ ᱫᱮᱵᱟ ᱥᱮᱵᱟ ᱫᱚ ᱵᱚᱸᱜᱟ ᱵᱩᱨᱩ ᱫᱮᱵᱟ ᱥᱮᱵᱟ ᱥᱟᱶ ᱥᱚᱢᱟᱱᱟ᱾ ᱚᱱᱟ ᱩᱭᱦᱟᱹᱨ ᱠᱟᱛᱮ ᱠᱩᱲᱤ ᱦᱚᱯᱚᱱ ᱡᱟᱶᱟᱭ ᱚᱲᱟᱜ ᱨᱮ ᱫᱮᱵᱟ ᱥᱮᱵᱟ ᱞᱮᱠᱚ ᱮᱱᱟᱝ ᱥᱩᱞᱩᱠ ᱥᱚᱝᱥᱟᱨ ᱥᱮᱯᱮᱧ ᱨᱟᱠᱟᱵ ᱫᱟᱲᱮᱭᱟᱜᱼᱟ ᱠᱚ᱾ ᱦᱟᱱᱦᱟᱨ ᱟᱭᱳ ᱵᱟᱵᱟ ᱛᱤᱠᱤᱱᱟᱜ ᱡᱚᱛᱚᱱ, ᱨᱟᱱ ᱢᱩᱨᱜᱟᱹᱱ ᱨᱮ ᱩᱱᱠᱤᱱ ᱥᱟᱶ ᱛᱟᱦᱮᱱ, ᱦᱟᱲᱟᱢ ᱫᱩᱲᱩᱢᱚᱜ ᱨᱮ ᱩᱱᱠᱤᱱᱟᱜ ᱥᱟᱶ ᱨᱮ ᱛᱟᱦᱮᱱ ᱠᱩᱲᱤ ᱦᱚᱯᱚᱱᱟᱜ ᱜᱮ ᱟᱺᱜᱤᱵᱷᱟᱨ ᱠᱟᱱᱟ᱾ ᱠᱟᱛᱷᱟ ᱨᱮ ᱢᱮᱱᱟᱜᱼᱟ, ᱵᱚᱸᱜᱟ ᱵᱩᱨᱩᱢ ᱥᱮᱵᱟᱭᱮ ᱨᱮ ᱛᱷᱩᱢ ᱫᱚ ᱛᱤᱥ ᱪᱚ ᱧᱟᱢᱚᱜ, ᱟᱭᱳ ᱵᱟᱵᱟᱢ ᱥᱮᱵᱟᱭᱮ ᱨᱮ ᱛᱷᱩᱢ ᱫᱚ ᱥᱚᱸᱜᱮ ᱜᱮ ᱧᱟᱢᱚᱜ᱾ ᱵᱟᱦᱟ ᱦᱚᱧᱦᱟᱨ᱾ ᱡᱟᱶᱟᱭ ᱚᱲᱟᱜ ᱨᱮᱱᱟᱝ ᱡᱚᱛᱚ ᱠᱷᱚᱱ ᱦᱟᱢᱟᱞ ᱥᱟᱹᱜᱟᱹᱭ ᱫᱚ ᱵᱟᱦᱟ ᱦᱚᱧᱦᱟᱨ ᱟᱨ ᱵᱟᱝ ᱦᱚᱧᱦᱟᱨ᱾ ᱡᱟᱶᱟᱭ ᱨᱤᱱ ᱫᱟᱫᱟ ᱛᱮᱠᱚ ᱜᱮ ᱦᱚᱧᱦᱟᱨ ᱠᱚ ᱢᱮᱛᱟ ᱠᱚᱣᱟ᱾ ᱵᱟᱦᱟ ᱦᱚᱧᱦᱟᱨ ᱢᱟᱱᱟᱣ ᱵᱟᱛᱟᱣ ᱞᱟᱹᱜᱤᱫ ᱛᱮ ᱟᱺᱜᱤᱵᱷᱟᱨ ᱛᱟᱦᱮᱱᱟ᱾ ᱦᱚᱧᱦᱟᱨ ᱟᱠᱟᱫᱮ ᱦᱚᱲᱟᱜ ᱞᱩᱜᱽᱲᱤ ᱞᱟᱯᱚ, ᱵᱤᱪᱷᱱᱟᱹ ᱮᱢᱟᱱ ᱱᱚᱝᱠᱟ ᱠᱤ ᱟᱡ ᱵᱮᱵᱷᱟᱨ ᱡᱤᱱᱤᱥ ᱠᱚ ᱵᱟᱝ ᱠᱚ ᱥᱟᱵᱟ, ᱵᱟᱝ ᱠᱚ ᱡᱚᱴᱮᱫᱟ᱾ ᱦᱚᱧᱦᱟᱨ ᱠᱷᱚᱱ ᱞᱮᱛᱟᱲ ᱜᱮ ᱥᱟᱦᱟᱨᱮ ᱛᱟᱦᱮᱱ ᱦᱩᱭᱩᱜᱼᱟ᱾ ᱩᱱᱤ ᱥᱟᱶ ᱡᱚᱯᱚᱴᱮᱫ ᱫᱚ ᱥᱚᱢᱟᱡᱽ ᱥᱟᱶᱛᱟ ᱨᱮ ᱜᱩᱱᱦᱟᱹ ᱠᱟᱱᱟ᱾ ᱩᱱᱤ ᱥᱟᱶ ᱨᱚᱯᱚᱲ ᱦᱚᱸ ᱟᱹᱰᱤ ᱞᱮᱠᱷᱟ ᱡᱚᱠᱷᱟ ᱜᱮ ᱛᱟᱦᱮᱸ ᱠᱚᱜᱼᱟ᱾ ᱩᱱᱤ ᱚᱲᱟᱜ ᱨᱮ ᱛᱟᱦᱮᱸ ᱞᱮᱱᱠᱷᱟᱱ ᱩᱵ ᱟᱲᱟᱜ ᱠᱟᱛᱮ ᱫᱟᱬᱟᱱ ᱮᱠᱟᱞ ᱢᱟᱱᱟ ᱜᱮᱭᱟ᱾ ᱠᱩᱲᱤ ᱦᱚᱯᱚᱱ ᱡᱟᱶᱟᱭ ᱚᱲᱟᱜ ᱨᱮ ᱱᱚᱣᱟ ᱟᱺᱜᱤᱵᱷᱟᱨ ᱟᱹᱰᱤ ᱱᱟᱯᱟᱭ ᱛᱮ ᱢᱟᱱᱟᱣ ᱵᱟᱛᱟᱣ ᱦᱩᱭ ᱟᱭᱟ᱾ ᱢᱟᱱᱟᱣ ᱵᱟᱛᱟᱣ ᱜᱮ ᱥᱚᱝᱥᱟᱨ ᱫᱚᱭ ᱥᱚᱨᱮᱥᱟ᱾ ᱨᱮ ᱢᱮᱱᱟᱜᱼᱟ ᱤᱨᱤᱞ ᱠᱚᱲᱟ ᱠᱩᱲᱤ᱾ ᱡᱟᱶᱟᱭ ᱚᱲᱟᱜ ᱨᱮᱱᱟᱝ ᱡᱚᱛᱚ ᱠᱷᱚᱱ ᱦᱮᱲᱮᱢ ᱥᱟᱹᱜᱟᱹᱭ ᱫᱚ ᱦᱤᱞᱤᱭᱟ᱾ ᱱᱩᱠᱩ ᱥᱟᱶ ᱜᱟᱯᱟᱞ ᱢᱟᱨᱟᱣ ᱫᱚ ᱟᱹᱰᱤ ᱜᱟᱵᱮᱭᱟᱱᱟ᱾ ᱦᱤᱞᱤ ᱠᱷᱚᱱ ᱫᱚ ᱡᱚᱛᱚ ᱦᱚᱲ ᱵᱷᱤᱛᱨᱤ ᱵᱟᱦᱨᱮ ᱠᱟᱛᱷᱟ ᱠᱚ ᱨᱚᱲ ᱥᱚᱫᱚᱨᱟ᱾ ᱜᱟᱱᱚᱜ ᱵᱟᱝ ᱜᱟᱱᱚᱜ ᱠᱟᱛᱷᱟ ᱥᱟᱹᱜᱟᱹᱭ ᱨᱮᱫᱚ ᱡᱚᱛᱚ ᱜᱮ ᱱᱟᱯᱟᱭ ᱛᱟᱦᱮᱱᱟ᱾ ᱤᱨᱤᱞ ᱠᱩᱲᱤ ᱠᱚᱲᱟ ᱡᱟᱦᱟᱸ ᱠᱟᱛᱷᱟ ᱟᱭᱳ ᱵᱟᱵᱟ ᱵᱚᱭᱦᱟ ᱢᱤᱥᱤ ᱴᱷᱮᱱ ᱵᱟᱠᱚ ᱞᱟᱹᱭ ᱫᱟᱲᱮᱭᱟᱜᱼᱟ, ᱚᱱᱟ ᱠᱟᱛᱷᱟ ᱦᱤᱞᱤ ᱴᱷᱮᱱ ᱠᱚ ᱞᱟᱹᱭᱟ ᱯᱷᱚᱴᱮᱞ ᱫᱟᱲᱮᱭᱟᱜᱼᱟ᱾ ᱚᱱᱟ ᱠᱟᱛᱷᱟ ᱠᱚ ᱨᱮᱵᱮᱫ ᱫᱚᱦᱚ ᱠᱟᱛᱮ ᱜᱷᱟᱨᱚᱸᱡᱽ ᱨᱮᱱᱟᱝ ᱚᱠᱟ ᱵᱷᱟᱹᱞᱟᱹᱭ ᱦᱩᱭᱩᱜᱼᱟ, ᱚᱱᱟ ᱛᱟᱲ ᱯᱚᱲᱛᱟᱲ ᱠᱟᱛᱮ ᱜᱷᱟᱨᱚᱸᱡᱽ ᱨᱤᱱ ᱢᱟᱨᱟᱝ ᱦᱚᱲ ᱴᱷᱮᱱ ᱥᱚᱫᱚᱨ ᱫᱚ ᱠᱩᱲᱤ ᱦᱚᱯᱚᱱᱟᱜ ᱢᱟᱨᱟᱝ ᱟᱺᱜᱤᱵᱷᱟᱨ ᱠᱟᱱᱟ᱾ ᱯᱩᱱ ᱨᱮ ᱢᱮᱱᱟᱜᱼᱟ ᱟᱭᱳ ᱞᱮᱠᱟᱛᱮ᱾ ᱢᱟᱹᱱᱢᱤ ᱥᱚᱢᱟᱡᱽ ᱨᱮ ᱟᱭᱳ ᱫᱚ ᱟᱹᱰᱤ ᱫᱩᱞᱟᱹᱲ, ᱢᱚᱡᱽ ᱟᱨ ᱥᱩᱨ ᱥᱟᱹᱜᱟᱹᱭ ᱠᱟᱱᱟ᱾ ᱨᱟᱹᱥᱠᱟᱹ ᱨᱮ, ᱠᱷᱩᱥᱤ ᱨᱮ, ᱫᱩᱠ ᱨᱮ, ᱵᱤᱯᱚᱫ ᱨᱮ ᱟᱭᱳ ᱫᱚᱭ ᱩᱭᱦᱟᱹᱨᱚᱜᱼᱟ᱾ ᱟᱭᱳ ᱥᱩᱨ ᱨᱮ ᱛᱟᱦᱮᱱ ᱵᱟᱭ ᱛᱟᱦᱮᱱ, ᱟᱭᱳ ᱟᱦᱞᱟ ᱫᱚ ᱦᱚᱱ ᱦᱚᱯᱚᱱ ᱴᱷᱮᱱ ᱞᱮᱛᱟᱲ ᱜᱮ ᱡᱟᱯᱟᱜ ᱠᱚᱜᱼᱟ᱾ ᱟᱭᱳ ᱠᱩᱠᱷᱤ ᱨᱮ 9 ᱪᱟᱸᱫᱚ ᱛᱟᱦᱮᱸ ᱠᱟᱛᱮ ᱡᱟᱦᱟᱸᱭ ᱜᱤᱫᱽᱨᱟᱹ ᱫᱷᱟᱹᱨᱛᱤ ᱫᱷᱩᱲᱤ ᱞᱮᱵᱮᱫ ᱠᱟᱜᱼᱟᱭ, ᱫᱷᱟᱹᱨᱛᱤ ᱨᱮᱱᱟᱝ ᱢᱟᱨᱥᱟᱞᱮ ᱧᱮᱞ ᱠᱟᱜᱼᱟ, ᱫᱷᱟᱹᱨᱛᱤ ᱨᱮᱱᱟᱝ ᱥᱩᱞᱩᱠ ᱦᱤᱸᱥᱤᱫ ᱦᱚᱭᱮ ᱟᱹᱭᱠᱟᱹᱣ ᱠᱟᱜᱼᱟ, ᱪᱤᱠᱟᱹᱛᱮ ᱦᱤᱲᱤᱧᱟᱭ ᱟᱭᱳ ᱟᱦᱞᱟ? ᱛᱚᱵᱮ ᱟᱭᱳ ᱢᱮᱫ ᱛᱮ ᱧᱮᱞ ᱞᱮᱠᱷᱟᱱ ᱜᱤᱫᱟᱹᱨ ᱯᱤᱫᱟᱹᱨ ᱞᱟᱹᱜᱤᱫ ᱛᱤᱱᱟᱹᱜ ᱟᱺᱜᱤᱵᱷᱟᱨ ᱟᱡᱟᱜ ᱜᱮ᱾ ᱟᱡᱟᱜ ᱵᱮᱨᱮᱞ ᱦᱚᱲᱢᱚ ᱨᱮ 9 ᱪᱟᱸᱫᱚ ᱜᱟᱲᱦᱟᱣ ᱠᱟᱛᱮ ᱡᱟᱱᱟᱢᱮᱭᱟᱭ ᱜᱤᱫᱟᱹᱨ᱾ ᱡᱟᱱᱟᱢ ᱠᱟᱛᱮ ᱦᱟᱨᱟ ᱵᱩᱨᱩᱭᱮ ᱟᱨ ᱦᱟᱨᱟ ᱵᱩᱨᱩ ᱠᱟᱛᱮ ᱥᱟᱶᱛᱟ ᱨᱮ ᱛᱤᱸᱜᱩ ᱠᱮᱴᱮᱡ ᱮ ᱟᱭᱳᱣᱟᱜ ᱢᱟᱨᱟᱝ ᱟᱺᱜᱤᱵᱷᱟᱨ ᱫᱚ᱾ ᱵᱟᱵᱟ ᱫᱚᱭ ᱠᱟᱹᱢᱤᱭᱟ, ᱚᱲᱟᱜ ᱞᱟᱹᱜᱤᱫ ᱡᱚᱢᱮ ᱟᱹᱜᱩᱭᱟ᱾ ᱟᱭᱳ ᱫᱚ ᱚᱲᱟᱜ ᱨᱮ ᱛᱟᱦᱮᱸ ᱠᱟᱛᱮ ᱜᱤᱫᱽᱨᱟᱹ ᱯᱤᱫᱽᱨᱟᱹ ᱧᱮᱞ ᱠᱚᱣᱟ ᱟᱨ ᱵᱟᱝ ᱱᱟᱞᱦᱟ ᱠᱟᱹᱢᱤ ᱥᱮᱱᱚᱜ ᱨᱮᱦᱚᱸᱭ ᱜᱤᱫᱽᱨᱟᱹ ᱧᱮᱞ ᱫᱚ ᱵᱟᱹᱲᱛᱤ ᱠᱟᱛᱮ ᱟᱡᱟᱜ ᱜᱮ ᱟᱺᱜᱤᱵᱷᱟᱨ ᱛᱟᱦᱮᱱ ᱛᱟᱭᱟ᱾ ᱠᱟᱛᱷᱟ ᱨᱮ ᱢᱮᱱᱟᱜᱼᱟ, ᱞᱚᱥᱚᱫ ᱦᱟᱥᱟ ᱛᱮᱜᱮ ᱴᱩᱠᱩᱡ ᱫᱚ ᱵᱮᱱᱟᱣ, ᱨᱟᱯᱟᱜ ᱦᱟᱥᱟ ᱛᱮᱫᱚ ᱵᱟᱝ᱾ ᱜᱤᱫᱽᱨᱟᱹ ᱡᱚᱦᱚᱜ ᱜᱮ ᱥᱤᱠᱷᱟᱹᱣ ᱫᱚ ᱜᱟᱱᱚᱜ, ᱦᱟᱲᱟᱢ ᱠᱟᱛᱮ ᱫᱚ ᱵᱟᱝ᱾ ᱟᱭᱳ ᱜᱤᱫᱽᱨᱟᱹ ᱚᱠᱛᱚ ᱨᱮᱜᱮ ᱱᱟᱯᱟᱭ ᱱᱟᱯᱟᱭ ᱠᱟᱛᱷᱟ, ᱠᱟᱹᱦᱱᱤ, ᱥᱚᱢᱟᱡᱽ ᱥᱟᱶᱛᱟ ᱠᱟᱛᱷᱟ, ᱢᱟᱨᱟᱝ ᱦᱚᱲ ᱠᱚ ᱢᱟᱹᱱ ᱮᱢᱚᱜ, ᱥᱟᱱᱟᱢ ᱦᱚᱲ ᱥᱟᱶ ᱚᱠᱟ ᱞᱮᱠᱟ ᱠᱟᱛᱷᱟ, ᱚᱞᱚᱜ ᱯᱚᱲᱦᱚᱱ ᱨᱮ ᱢᱚᱱᱮ ᱮᱢ ᱮᱢᱟᱱ ᱠᱟᱛᱷᱟ ᱠᱚᱭ ᱥᱤᱠᱷᱟᱹᱣ ᱯᱟᱲᱦᱟᱣ ᱠᱚᱣᱟ᱾ ᱟᱜᱟᱢ ᱫᱤᱱ ᱨᱮ ᱪᱮᱫ ᱞᱮᱠᱟᱭ ᱵᱮᱱᱟᱣᱜᱼᱟ, ᱚᱱᱟ ᱫᱚ ᱟᱭᱳ ᱠᱷᱚᱱ ᱜᱮ ᱮᱛᱚᱦᱚᱵᱚᱜᱼᱟ᱾ ᱚᱱᱟᱛᱮ ᱜᱤᱫᱽᱨᱟᱹ ᱥᱟᱶᱨᱮ ᱟᱭᱳ ᱛᱟᱦᱮᱸ ᱠᱟᱛᱮ ᱩᱱᱠᱩ ᱡᱩᱛ ᱥᱟᱺᱦᱤᱡ ᱦᱟᱨᱟ ᱵᱩᱨᱩ ᱜᱮ ᱟᱭᱳᱣᱟᱜ ᱢᱟᱨᱟᱝ ᱟᱺᱜᱤᱵᱷᱟᱨ ᱠᱟᱱᱟ᱾ ᱢᱚᱬᱮ ᱨᱮ ᱢᱮᱱᱟᱜᱼᱟ ᱮᱢᱟᱱ ᱛᱮᱭᱟᱜ᱾ ᱱᱚᱣᱟ ᱥᱟᱹᱜᱟᱹᱭ ᱠᱚ ᱵᱷᱮᱜᱮᱫ ᱟᱹᱰᱤ ᱜᱚᱴᱟᱝ ᱥᱟᱹᱜᱟᱹᱭ ᱢᱮᱱᱟᱜᱼᱟ᱾ ᱡᱚᱛᱚ ᱞᱮᱠᱟᱱ ᱥᱟᱹᱜᱟᱹᱭ ᱥᱟᱶ ᱵᱷᱮᱜᱟᱨ ᱵᱷᱮᱜᱟᱨ ᱢᱮᱱᱟᱜᱼᱟ᱾ ᱱᱚᱣᱟ ᱠᱚ ᱠᱩᱲᱤ ᱦᱚᱯᱚᱱ ᱪᱮᱫᱚᱜ ᱛᱮ ᱦᱩᱭᱩᱜᱼᱟ᱾ ᱯᱮᱲᱟ ᱠᱚ ᱦᱮᱡ ᱞᱮᱱᱠᱷᱟᱱ ᱞᱟᱦᱟᱛᱮ ᱞᱚᱴᱟ ᱫᱟᱜ ᱫᱚᱲᱚᱢ ᱠᱟᱛᱮ ᱡᱚᱦᱟᱨ ᱦᱩᱭᱩᱜᱼᱟ᱾ ᱥᱟᱹᱜᱟᱹᱭ ᱚᱱᱩᱥᱟᱨ ᱜᱚᱰ ᱡᱚᱦᱟᱨ ᱪᱮᱫᱚᱜ ᱛᱮ ᱦᱩᱭ ᱟᱠᱚᱣᱟ ᱟᱨ ᱯᱮᱲᱟ ᱵᱮᱵᱷᱟᱨ ᱦᱚᱸ ᱪᱮᱫᱚᱜ ᱦᱩᱭᱩᱜᱼᱟ᱾ ᱛᱚᱵᱮ ᱮᱱᱟᱝ ᱯᱮᱲᱟ ᱢᱟᱹᱱ ᱠᱚ ᱧᱟᱢᱟ ᱟᱨ ᱯᱮᱲᱟ ᱢᱟᱹᱱ ᱠᱚ ᱧᱟᱢ ᱞᱮᱱ ᱮᱱᱟᱝ ᱦᱤᱨᱤ ᱠᱚ ᱦᱤᱡᱩᱜᱼᱟ, ᱵᱩᱜᱤ ᱵᱟᱹᱲᱤᱡ ᱨᱮ ᱜᱚᱲᱚ ᱠᱚ ᱮᱢᱚᱜᱼᱟ᱾ ᱵᱟᱨ ᱨᱮ ᱢᱮᱱᱟᱜᱼᱟ, ᱚᱱᱟ ᱯᱮᱭᱟᱧ ᱛᱷᱚᱠ ᱟᱠᱟᱜᱼᱟ, ᱚᱱᱟ ᱨᱮᱭᱟᱜ ᱵᱟᱨ ᱠᱟᱱᱟ ᱜᱷᱟᱨᱚᱸᱡᱽ ᱨᱮ ᱥᱩᱞᱩᱠ ᱱᱤᱨᱟᱹᱭ ᱟᱺᱜᱤᱵᱷᱟᱨ᱾ ᱠᱩᱲᱤ ᱦᱚᱯᱚᱱ ᱵᱟᱹᱦᱩ ᱨᱩᱯ ᱛᱮ ᱡᱟᱶᱟᱭ ᱚᱲᱟᱜ ᱛᱮ ᱵᱚᱞᱚ ᱞᱮᱱᱠᱷᱟᱱ ᱵᱟᱹᱭ ᱵᱟᱹᱭ ᱛᱮ ᱚᱱᱟ ᱚᱲᱟᱜ ᱨᱮᱱᱟᱝ ᱠᱟᱹᱢᱤ ᱦᱚᱨᱟ ᱨᱮ ᱟᱺᱜᱤᱵᱷᱟᱨ ᱦᱟᱛᱟᱣ ᱛᱮ ᱦᱩᱭᱟᱭᱟ᱾ ᱜᱷᱟᱨᱚᱸᱡᱽ ᱨᱮᱱᱟᱝ ᱡᱚᱢᱟᱜ ᱧᱩᱣᱟᱜ ᱮᱢᱟᱱ ᱟᱨ ᱠᱷᱚᱨᱚᱪ ᱵᱚᱨᱚᱪ ᱵᱩᱡᱷᱟᱹᱣ ᱛᱮ ᱦᱩᱭᱟᱭᱟ᱾ ᱡᱟᱦᱟᱸᱭ ᱵᱟᱹᱦᱩ ᱠᱩᱲᱤ ᱠᱚ ᱚᱲᱟᱜ ᱨᱮᱜᱮ ᱠᱚ ᱛᱟᱦᱮᱸ ᱠᱚᱜᱼᱟ, ᱩᱱᱠᱩ ᱫᱚ ᱚᱲᱟᱜ ᱨᱮᱱᱟᱝ ᱡᱚᱜ ᱨᱟᱪᱟ, ᱤᱥᱤᱱ ᱵᱟᱥᱟᱝ, ᱯᱮᱲᱟ ᱵᱮᱵᱷᱟᱨ ᱠᱚ ᱛᱚᱨᱟᱣ ᱦᱩᱭ ᱟᱠᱚᱣᱟ᱾ ᱚᱱᱠᱟᱜᱮ ᱡᱟᱦᱟᱸᱭ ᱵᱟᱹᱦᱩ ᱠᱚ ᱱᱟᱞᱦᱟ ᱠᱚ ᱪᱟᱞᱟᱜᱼᱟ, ᱪᱟᱹᱠᱨᱤ ᱱᱚᱠᱨᱤ ᱨᱮᱠᱚ ᱥᱟᱶ ᱠᱚᱜᱼᱟ, ᱩᱱᱠᱩ ᱠᱚᱣᱟᱜ ᱜᱷᱟᱨᱚᱸᱡᱽ ᱨᱮᱱᱟᱝ ᱟᱺᱜᱤᱵᱷᱟᱨ ᱫᱚ ᱵᱟᱹᱲᱛᱤ ᱛᱟᱦᱮᱱ ᱛᱟᱠᱚᱣᱟ᱾ ᱚᱲᱟᱜ ᱨᱮᱱᱟᱝ ᱡᱚᱜ ᱨᱟᱪᱟ, ᱫᱟᱠᱟ ᱩᱛᱩ ᱵᱮᱱᱟᱣ ᱠᱟᱛᱮ ᱜᱤᱫᱽᱨᱟᱹ ᱯᱤᱫᱽᱨᱟᱹ ᱠᱚ ᱡᱚᱢ ᱦᱚᱪᱚ ᱠᱟᱛᱮ ᱚᱞᱚᱜ ᱯᱚᱲᱦᱚᱱ ᱞᱟᱹᱜᱤᱫ ᱥᱚᱡᱽ ᱥᱟᱯᱲᱟᱣ ᱦᱚᱴᱚ ᱠᱟᱛᱮ ᱟᱡᱟᱜ ᱫᱤᱱᱟᱹᱢ ᱠᱟᱹᱢᱤ ᱴᱷᱟᱶ ᱛᱮ ᱥᱮᱴᱮᱨᱚᱜ ᱛᱮ ᱦᱩᱭ ᱟᱭᱟ᱾ ᱢᱮᱱ ᱜᱟᱱᱚᱜᱼᱟ, ᱵᱟᱹᱦᱩ ᱠᱩᱲᱤ ᱡᱟᱶᱟᱭ ᱚᱲᱟᱜ ᱨᱮ ᱢᱤᱫ ᱢᱮᱱᱮᱡᱚᱨ ᱞᱮᱠᱟᱛᱮ ᱟᱺᱜᱤᱵᱷᱟᱨ ᱦᱟᱛᱟᱣ ᱛᱮ ᱦᱩᱭ ᱟᱭᱟ᱾ 3 ᱨᱮ ᱢᱮᱱᱟᱜᱼᱟ ᱥᱚᱢᱟᱡᱽ ᱥᱟᱶᱛᱟ ᱞᱟᱹᱜᱤᱫ ᱟᱺᱜᱤᱵᱷᱟᱨ᱾ ᱜᱷᱟᱨᱚᱸᱡᱽ ᱞᱟᱦᱟᱱᱛᱤ ᱨᱮ ᱥᱚᱢᱟᱡᱽ ᱥᱟᱶᱛᱟ ᱦᱟᱜ ᱟᱹᱰᱤ ᱢᱟᱨᱟᱝ ᱟᱺᱜᱤᱵᱷᱟᱨ ᱛᱟᱦᱮᱱᱟ᱾ ᱡᱟᱦᱟᱸ ᱥᱚᱢᱟᱡᱽ ᱡᱟᱦᱟᱸ ᱛᱤᱱᱟᱹᱜ ᱥᱚᱨᱮᱥᱟ, ᱚᱱᱟ ᱥᱚᱢᱟᱡᱽ ᱨᱤᱱ ᱦᱚᱲ ᱠᱚ ᱩᱱᱟᱹᱜ ᱱᱤᱨᱟᱹᱭ ᱱᱟᱯᱟᱭ ᱠᱚ ᱛᱟᱦᱮᱸ ᱠᱮᱭᱟ᱾ ᱚᱱᱟᱛᱮ ᱥᱚᱢᱟᱡᱽ ᱥᱟᱶᱛᱟ ᱞᱟᱦᱟᱱᱛᱤ ᱞᱟᱹᱜᱤᱫ ᱫᱚ ᱠᱩᱲᱤ ᱞᱟᱭ ᱠᱚᱲᱟ ᱞᱟᱭ ᱡᱩᱢᱤᱫ ᱠᱟᱛᱮ ᱠᱟᱹᱢᱤ ᱛᱮ ᱦᱩᱭᱩᱜᱼᱟ᱾ ᱚᱲᱟᱜ ᱨᱮᱱᱟᱝ ᱠᱟᱹᱢᱤ ᱠᱷᱚᱱ ᱚᱠᱛᱚ ᱚᱰᱚᱠ ᱠᱟᱛᱮ ᱥᱚᱢᱟᱡᱽ ᱥᱟᱶᱛᱟ ᱞᱟᱹᱜᱤᱫ ᱠᱟᱹᱢᱤ ᱨᱮᱱᱟᱝ ᱟᱺᱜᱤᱵᱷᱟᱨ ᱦᱟᱛᱟᱣ ᱛᱮ ᱦᱩᱭᱩᱜᱼᱟ᱾ ᱟᱹᱛᱩ ᱫᱤᱥᱚᱢ ᱨᱮ ᱛᱟᱦᱮᱱ ᱦᱚᱲ ᱠᱚ ᱵᱷᱟᱸᱰᱟᱱ ᱨᱮ, ᱵᱟᱯᱞᱟ ᱨᱮ, ᱪᱷᱩᱛ ᱨᱮ, ᱪᱷᱟᱹᱴᱭᱟᱹᱨ ᱨᱮ, ᱵᱚᱸᱜᱟ ᱵᱩᱨᱩ ᱨᱮ ᱢᱮᱥᱟᱜ ᱛᱮ ᱦᱩᱭᱩᱜᱼᱟ᱾ ᱢᱟᱨᱮ ᱦᱚᱲ ᱠᱷᱚᱱ ᱟᱹᱨᱤᱪᱟᱹᱞᱤ, ᱟᱪᱟᱨ ᱵᱮᱵᱷᱟᱨ, ᱵᱷᱟᱹᱜᱤ ᱰᱟᱦᱟᱨ ᱨᱮᱱᱟᱝ ᱥᱤᱠᱷᱱᱟᱹᱛ ᱦᱟᱛᱟᱣ ᱠᱟᱛᱮ ᱨᱮᱵᱮᱫ ᱫᱚᱦᱚ ᱦᱩᱭᱩᱜᱼᱟ᱾ ᱵᱮᱵᱟᱹᱲᱤᱡ ᱰᱟᱦᱟᱨ ᱛᱮ ᱡᱩᱣᱟᱹᱱ ᱠᱚᱲᱟ ᱠᱩᱲᱤ ᱠᱚ ᱞᱟᱦᱟᱜ ᱠᱷᱟᱱ ᱩᱱᱠᱩ ᱠᱚ ᱥᱤᱠᱷᱱᱟᱹᱛ ᱠᱟᱠᱚ ᱦᱚᱸ ᱠᱩᱲᱤ ᱦᱚᱯᱚᱱᱟᱜ ᱟᱺᱜᱤᱵᱷᱟᱨ ᱠᱟᱱᱟ᱾ ᱚᱞ ᱵᱮᱞ ᱛᱟᱞᱟᱛᱮ ᱥᱚᱢᱟᱡᱽ ᱥᱟᱶᱛᱟ ᱞᱟᱹᱜᱤᱫ ᱠᱟᱹᱢᱤ ᱨᱮᱱᱟᱝ ᱟᱺᱜᱤᱵᱷᱟᱨ ᱦᱟᱛᱟᱣ ᱛᱮ ᱦᱩᱭᱩᱜᱼᱟ᱾ ᱡᱟᱶᱟᱭ ᱚᱲᱟᱜ ᱨᱮ ᱠᱩᱲᱤ ᱦᱚᱯᱚᱱ ᱟᱡᱟᱜ ᱟᱺᱜᱤᱵᱷᱟᱨ ᱱᱟᱯᱟᱭ ᱟᱨ ᱱᱤᱥᱴᱟᱹ ᱥᱟᱺᱦᱤᱡ ᱮ ᱟᱯᱱᱟᱨ ᱞᱮᱠᱷᱟᱱ ᱟᱡᱟᱜ ᱜᱷᱟᱨᱚᱸᱡᱽ ᱥᱟᱶ ᱥᱚᱢᱟᱡᱽ ᱥᱟᱶᱛᱟ ᱦᱚᱸ ᱞᱟᱦᱟᱱᱛᱤ ᱦᱚᱨᱛᱮ ᱛᱟᱲᱟᱢ ᱫᱟᱲᱮᱭᱟᱜᱼᱟᱭ᱾ ᱢᱤᱫᱴᱤᱡ ᱠᱷᱟᱴᱚ ᱫᱷᱟᱨᱟ ᱚᱱᱚᱬᱦᱮᱧ ᱚᱞ ᱟᱠᱟᱫᱼᱟ, ᱚᱱᱟᱧ ᱯᱟᱲᱦᱟᱣ ᱜᱚᱫᱟ᱾ ᱥᱤᱸᱫᱩᱨ᱾ ᱡᱟᱶᱟᱭ ᱚᱲᱟᱜ ᱨᱮ ᱫᱩᱞᱟᱹᱲ ᱵᱮᱵᱷᱟᱨ ᱛᱮᱜᱮ ᱡᱚᱛᱚᱢ ᱟᱯᱱᱟᱨ ᱠᱚᱣᱟ᱾ ᱡᱟᱱᱟᱢ ᱚᱲᱟᱜ ᱨᱤᱱ ᱫᱚ ᱯᱮᱲᱟ ᱞᱮᱠᱟᱛᱮ, ᱡᱟᱶᱟᱭ ᱚᱲᱟᱜ ᱨᱤᱱ ᱫᱚᱢ ᱱᱤᱡᱚᱨ ᱠᱚᱣᱟ᱾ ᱜᱷᱟᱨᱚᱸᱡᱽ ᱨᱤᱱᱤᱡ ᱨᱟᱹᱱᱤ ᱟᱢ ᱫᱚ, ᱥᱚᱨᱮᱥ ᱫᱩᱞᱟᱹᱲ ᱜᱩᱱ ᱛᱟᱢ᱾ ᱟᱭᱳ ᱫᱟᱹᱭ ᱦᱤᱞᱤ ᱮᱢᱟᱱ ᱠᱚ ᱟᱭᱢᱟ ᱢᱮᱱᱟᱜ ᱨᱩᱯ ᱛᱟᱢ᱾ ᱵᱚᱸᱜᱟ ᱵᱩᱨᱩ ᱨᱮ, ᱫᱮᱵᱟ ᱥᱮᱵᱟ ᱨᱮ, ᱵᱷᱤᱛᱨᱤ ᱚᱲᱟᱜ ᱵᱚᱸᱜᱟ ᱠᱷᱚᱸᱰ ᱨᱮ ᱛᱤᱥ ᱦᱚᱸ ᱵᱟᱝ ᱠᱚ ᱦᱤᱲᱤᱧ ᱢᱮ᱾ ᱯᱟᱨᱟᱵᱽ ᱯᱩᱱᱟᱹᱭ ᱨᱮ ᱵᱚᱸᱜᱟ ᱦᱟᱺᱰᱤ ᱫᱚ ᱪᱚᱰᱚᱨ ᱢᱮ᱾ ᱟᱡᱷᱱᱟᱨ ᱫᱟᱹᱭ ᱦᱚᱸ ᱢᱟᱹᱱ ᱮᱢᱟᱭ ᱢᱮ, ᱦᱚᱧᱦᱟᱨ ᱵᱟ ᱦᱚᱸ ᱥᱚᱢᱢᱟᱱᱟᱭ ᱢᱮ᱾ ᱤᱨᱤᱞ ᱠᱚᱲᱟ ᱠᱚᱢᱟ ᱜᱟᱛᱮ ᱞᱮᱠᱟᱜᱮ, ᱤᱨᱤᱞ ᱠᱩᱲᱤ ᱠᱚᱦᱚᱸ ᱡᱚᱴᱟᱣ ᱠᱟᱠᱚ ᱢᱮ᱾ ᱡᱚᱜ ᱨᱟᱪᱟ ᱪᱟᱵᱟ ᱠᱟᱛᱮ ᱤᱥᱤᱱ ᱵᱟᱥᱟᱝ ᱜᱚᱫ ᱢᱮ᱾ ᱱᱟᱛᱮ ᱡᱮᱨᱮᱲ ᱯᱚᱛᱟᱣ ᱠᱟᱛᱮ ᱵᱩᱜᱤ ᱵᱟᱹᱲᱤᱡ ᱠᱟᱛᱷᱟ ᱦᱚᱸ ᱵᱩᱡᱷᱟᱹᱣ ᱛᱟᱠᱚ ᱢᱮ᱾ ᱜᱷᱟᱨᱚᱸᱡᱽ ᱞᱟᱹᱜᱤᱫ ᱵᱩᱜᱤᱢ ᱠᱟᱹᱢᱤᱭᱟ, ᱥᱟᱱᱟᱢ ᱦᱚᱲ ᱛᱟᱢ ᱠᱚ ᱵᱟᱛᱟᱣ᱾ ᱫᱮᱵᱟ ᱥᱮᱵᱟ ᱨᱮ ᱢᱚᱱᱮᱢ ᱮᱢᱟ, ᱡᱟᱭᱡᱩᱜᱽ ᱞᱟᱹᱜᱤᱫ ᱮᱢ ᱠᱚᱴᱟᱣ᱾ ᱛᱤ ᱨᱮᱱᱟᱝ ᱥᱟᱠᱚᱢ, ᱢᱚᱞᱚᱝ ᱨᱮᱱᱟᱜ ᱥᱤᱸᱫᱩᱨ, ᱱᱟᱯᱟᱭ ᱛᱮᱜᱮ ᱥᱟᱡᱟᱣ ᱠᱟᱜ ᱢᱮ᱾ ᱟᱞᱚᱢ ᱛᱟᱲᱟᱢ ᱯᱟᱨᱚᱢ ᱜᱟᱱᱟᱰᱮ ᱫᱩᱣᱟᱹᱨ, ᱵᱟᱝᱠᱷᱟᱱ ᱥᱟᱶᱛᱟ ᱟᱢ ᱫᱚᱭ ᱟᱫ ᱢᱮ᱾ ᱢᱩᱪᱟᱹᱫ᱾ ᱡᱚᱦᱟᱨ᱾